ᱮ ᱵᱟᱹᱦᱩ, ᱵᱟᱹᱦᱩ ᱜᱚ, ᱦᱮᱡ ᱞᱮᱱ ᱵᱤᱱ ᱥᱮ᱾ ᱮ ᱵᱷᱟᱜᱽᱣᱟᱱ, ᱱᱩᱭ ᱵᱩᱰᱷᱤ ᱢᱟ ᱥᱮᱛᱟᱜ ᱠᱷᱚᱱᱮ ᱦᱚᱦᱚᱭᱟ᱾ ᱥᱮᱱᱚᱜ ᱠᱟᱱᱟᱞᱤᱧ ᱭᱳ᱾ ᱪᱮᱫ ᱠᱟᱛᱷᱟ ᱭᱳ, ᱥᱮᱛᱟᱜ ᱠᱷᱚᱱ ᱵᱤᱱ ᱦᱚᱦᱚᱣᱟᱞᱤᱧ ᱠᱟᱱ ᱫᱚ? ᱱᱤᱛ ᱦᱚᱸ ᱪᱮ ᱜᱚ ᱥᱮᱛᱟᱜ ᱟᱠᱟᱱᱟ? ᱜᱷᱩᱲᱤ ᱧᱮᱞ ᱵᱤᱱ ᱥᱮ, ᱛᱤᱱᱟᱹᱜ ᱚᱠᱛᱚ ᱦᱩᱭᱩᱜ ᱠᱟᱱᱟ᱾ ᱟᱨ ᱴᱤᱵᱷᱤ ᱥᱤᱨᱤᱭᱟᱞ ᱧᱮᱞ ᱧᱮᱞ ᱛᱮ ᱚᱠᱛᱚ ᱦᱚᱸ ᱵᱟᱵᱤᱱ ᱴᱷᱤᱠᱟᱹᱭᱮᱫᱼᱟ᱾ ᱚᱲᱟᱜ ᱨᱮ ᱛᱟᱨᱟᱞ ᱵᱟᱥᱟᱞ ᱠᱟᱹᱢᱤ ᱢᱮᱱᱟᱜᱼᱟ, ᱟᱨ ᱴᱤᱵᱷᱤ ᱥᱤᱨᱤᱭᱟᱞ ᱧᱮᱞ ᱞᱮᱠᱷᱟᱱ ᱫᱚ ᱦᱩᱭᱩᱜᱼᱟ? ᱟᱸᱡᱚᱢ ᱵᱤᱱ ᱭᱳ, ᱟᱹᱞᱤᱧ ᱫᱚ ᱟᱹᱛᱩ ᱫᱤᱥᱚᱢ ᱨᱤᱱ ᱢᱩᱨᱩᱠ ᱠᱩᱲᱤ ᱫᱚᱞᱤᱧ ᱵᱟᱝ ᱠᱟᱱᱟ᱾ ᱥᱚᱦᱚᱨ ᱵᱟᱡᱟᱨ ᱨᱤᱱ ᱢᱚᱰᱮᱞ ᱠᱩᱲᱤ ᱠᱟᱱᱟᱞᱤᱧ᱾ ᱴᱤᱵᱷᱤ ᱥᱤᱨᱤᱭᱟᱞ ᱧᱮᱞ ᱫᱚ ᱟᱞᱚᱵᱤᱱ ᱢᱟᱱᱟᱞᱤᱧᱟ᱾ ᱚᱲᱟᱜ ᱨᱮ ᱛᱟᱨᱟᱞ ᱵᱟᱥᱟᱞ ᱠᱟᱹᱢᱤ ᱢᱮᱱᱟᱜᱼᱟ, ᱟᱨ ᱴᱤᱵᱷᱤ ᱥᱤᱨᱤᱭᱟᱞ ᱧᱮᱞ ᱞᱮᱠᱷᱟᱱ ᱫᱚ ᱦᱩᱭᱩᱜᱼᱟ? ᱦᱳᱭ ᱭᱳ, ᱠᱟᱹᱢᱤ ᱜᱮᱭᱟᱞᱤᱧ ᱦᱟᱸᱜ᱾ ᱟᱫᱚ ᱛᱤᱱ ᱨᱮᱵᱤᱱ ᱠᱟᱹᱢᱤᱭᱟ? ᱦᱟᱯᱮ, ᱦᱚᱯᱚᱱᱤᱧ ᱦᱮᱡ ᱞᱮᱱ ᱜᱮ, ᱞᱟᱹᱭ ᱠᱟᱵᱤᱱᱟᱞᱤᱧ ᱦᱟᱸᱜ᱾ ᱦᱮᱡ ᱮᱱᱟᱢ ᱵᱮᱴᱟ ᱵᱟᱡᱟᱨ ᱠᱷᱚᱱ? ᱦᱳᱭ ᱭᱳ, ᱟᱨ ᱵᱟᱹᱦᱩ ᱫᱚ ᱚᱠᱟᱭᱮᱱᱟᱭ? ᱪᱮᱫ ᱮ ᱢᱮᱱᱟ ᱵᱮᱴᱟ, ᱚᱠᱟ ᱞᱮᱠᱟᱱ ᱵᱟᱹᱦᱩᱢ ᱟᱹᱜᱩ ᱟᱠᱟᱫᱮᱭᱟ? ᱥᱮᱛᱟᱜ ᱥᱤᱧ ᱴᱤᱵᱷᱤ ᱧᱮᱞᱮᱫ ᱨᱮᱦᱚᱸᱭ ᱵᱷᱟᱜᱟ ᱜᱮ ᱵᱟᱭ ᱵᱷᱟᱜᱟᱜ ᱠᱟᱱᱟᱭ, ᱟᱨ ᱠᱟᱹᱢᱤ ᱦᱚᱸ ᱵᱟᱭ ᱫᱤᱥᱟᱹᱭᱮᱫᱼᱟ᱾ ᱠᱟᱹᱴᱤᱡ ᱵᱩᱡᱷᱟᱹᱣ ᱧᱚᱜ ᱠᱟᱭ ᱢᱮ᱾ ᱴᱷᱤᱠ ᱜᱮᱭᱟ ᱭᱳ, ᱦᱟᱯᱮᱧ ᱵᱩᱡᱷᱟᱹᱣ ᱠᱟᱭᱟ᱾ ᱦᱮᱡ ᱮᱱᱟᱢ ᱜᱚ? ᱦᱳᱭ, ᱦᱮᱡ ᱮᱱᱟᱹᱧ᱾ ᱟᱫᱚ ᱪᱤᱠᱟᱹᱭᱮᱱᱟ? ᱦᱟᱱᱛᱮ ᱨᱮ ᱟᱭᱳ ᱠᱟᱹᱢᱤ ᱡᱚᱝ ᱠᱟᱱᱟᱭ ᱟᱨ ᱟᱢ ᱫᱚ ᱱᱚᱰᱮ ᱫᱩᱲᱩᱵ ᱠᱟᱛᱮ ᱥᱤᱨᱤᱭᱟᱞ ᱮᱢ ᱧᱮᱞ ᱠᱟᱱᱟ᱾ ᱫᱩ ᱠᱟᱹᱢᱤ ᱜᱚᱲᱚ ᱟᱹᱧ ᱢᱮ᱾ ᱦᱳᱭ ᱛᱚᱧ ᱠᱟᱹᱢᱤ ᱜᱮᱭᱟ᱾ ᱯᱟᱞᱮᱱ ᱢᱟ ᱦᱟᱸᱜ ᱟᱢ ᱟᱭᱳ ᱜᱮ ᱠᱟᱹᱢᱤ ᱠᱟᱱᱟᱭ, ᱵᱟᱝ ᱥᱮ? ᱦᱳᱭ ᱛᱚᱵᱮ ᱛᱤᱨᱮ? ᱟᱯᱮ ᱫᱚ ᱴᱤᱵᱷᱤ ᱪᱟᱞ ᱵᱤᱱ ᱪᱮᱫ ᱞᱮᱠᱟ ᱨᱮ? ᱱᱤᱝᱠᱟᱹ ᱛᱮᱫᱚ ᱟᱢ ᱫᱚ ᱠᱟᱹᱢᱤ ᱫᱚ ᱵᱟᱢ ᱫᱤᱥᱟᱹᱭᱟ᱾ ᱦᱟᱯᱮ ᱜᱚ, ᱦᱟᱯᱮ ᱜᱚ, ᱟᱨ 5 ᱢᱤᱱᱤᱴ ᱥᱤᱨᱤᱭᱟᱞ ᱢᱩᱪᱟᱹᱫ ᱪᱟᱵᱟ ᱞᱟᱹᱜᱤᱫ᱾ ᱱᱚᱣᱟ ᱥᱤᱨᱤᱭᱟᱞ ᱧᱮᱞ ᱠᱷᱟᱹᱛᱤᱨ ᱜᱮ ᱤᱧ ᱟᱭᱳ ᱫᱚᱢ ᱥᱟᱯᱷᱟᱭ ᱠᱟᱱᱟ ᱵᱟᱝ? ᱱᱚᱣᱟ ᱚᱲᱟᱜ ᱨᱮᱫᱚ ᱠᱟᱹᱢᱤ ᱞᱟᱹᱜᱤᱫ ᱤᱧ ᱟᱹᱜᱩ ᱟᱠᱟᱫ ᱢᱮᱭᱟ ᱪᱮ ᱥᱤᱨᱤᱭᱟᱞ ᱧᱮᱞ ᱞᱟᱹᱜᱤᱫ? ᱟᱢ ᱫᱚ ᱠᱟᱛᱷᱟ ᱛᱮᱫᱚ ᱵᱟᱢ ᱵᱩᱡᱷᱟᱹᱜᱼᱟ᱾ ᱛᱮᱦᱮᱧ ᱫᱚᱞᱟᱝ ᱫᱟᱞ ᱩᱛᱟᱹᱨ ᱢᱮᱜᱮᱭᱟ᱾ ᱟᱞᱚ ᱜᱚ, ᱟᱞᱚ ᱜᱚ, ᱤᱧ ᱫᱚ ᱟᱞᱚᱢ ᱫᱟᱞᱤᱧᱟ᱾ ᱛᱮᱦᱮᱧ ᱠᱷᱚᱱ ᱡᱟᱦᱟᱱᱟᱜ ᱮᱢ ᱢᱤᱛᱟᱹᱧᱟ, ᱚᱱᱟ ᱜᱮ ᱛᱟᱢᱤᱧ ᱟᱸᱡᱚᱢ ᱛᱟᱢᱟ᱾ ᱦᱟᱯᱮ ᱵᱩᱰᱷᱤ, ᱛᱮᱦᱮᱧ ᱟᱢ ᱟᱢᱤᱡ ᱦᱚᱯᱚᱱ ᱴᱷᱮᱱᱮᱢ ᱞᱟᱹᱭ ᱟᱠᱟᱫᱤᱧᱟ ᱥᱮ, ᱪᱮᱫ ᱞᱮᱠᱟᱧ ᱥᱟᱯᱷᱟᱭᱮᱫ ᱢᱮᱭᱟ ᱱᱟᱦᱟᱜ, ᱵᱟᱝᱠᱷᱟᱱ ᱠᱩᱲᱤ ᱜᱮ ᱵᱟᱝ ᱠᱟᱹᱱᱟᱹᱧ᱾ ᱟᱭᱳ, ᱵᱟᱹᱦᱩ ᱠᱚᱫᱚᱧ ᱵᱩᱡᱷᱟᱹᱣ ᱠᱟᱫᱮᱭᱟ, ᱟᱨ ᱤᱧ ᱫᱚ ᱵᱟᱠᱷᱟᱱ ᱜᱟᱛᱮ ᱠᱚ ᱥᱟᱶ ᱠᱟᱹᱢᱤ ᱫᱤᱥᱚᱢᱤᱧ ᱪᱟᱞᱟᱜᱼᱟ᱾ ᱱᱮᱥ ᱢᱟ ᱫᱟᱜ ᱵᱟᱝᱛᱮ ᱦᱩᱲᱩ ᱠᱚᱦᱚᱸ ᱵᱟᱭ ᱦᱩᱭ ᱞᱮᱱᱟ ᱟᱨ ᱱᱚᱣᱟ ᱥᱩᱨ ᱵᱟᱡᱟᱨ ᱠᱚᱨᱮ ᱠᱟᱹᱢᱤ ᱦᱚᱸ ᱵᱟᱭ ᱦᱩᱭᱩᱜ ᱠᱟᱱᱟ᱾ ᱠᱟᱹᱢᱤ ᱫᱤᱥᱚᱢᱤᱧ ᱪᱟᱞᱟᱜᱼᱟ ᱦᱩᱱᱟᱹᱝ, ᱪᱮᱫ ᱮᱢ ᱢᱮᱱᱮᱜᱼᱟ? ᱚᱱᱟ ᱜᱮᱛᱚ ᱵᱮᱴᱟ, ᱩᱱᱟᱹᱜ ᱡᱷᱟᱹᱞ ᱫᱤᱥᱚᱢ ᱫᱚ ᱵᱟᱝᱠᱷᱟᱱ ᱟᱞᱚᱢ ᱪᱟᱞᱟᱜᱼᱟ᱾ ᱱᱤᱭᱟᱹ ᱥᱩᱨ ᱵᱟᱡᱟᱨ ᱠᱚᱨᱮ ᱜᱮ ᱠᱟᱹᱢᱤ ᱧᱟᱢᱚᱜ ᱠᱷᱟᱱ ᱱᱤᱭᱟᱹ ᱠᱚᱨᱮ ᱜᱮᱵᱚ ᱟᱹᱥᱩᱞᱚᱜᱼᱟ᱾ ᱟᱞᱚᱢ ᱪᱟᱞᱟᱜᱼᱟ ᱵᱟᱝᱠᱷᱟᱱ ᱵᱮᱴᱟ᱾ ᱚᱱᱟ ᱢᱟ ᱭᱳ ᱴᱷᱤᱠ ᱜᱮᱢ ᱢᱮᱱᱮᱜᱼᱟ, ᱢᱮᱱᱠᱷᱟᱱ ᱜᱟᱛᱮ ᱠᱚ ᱥᱟᱶ ᱠᱟᱹᱢᱤ ᱫᱤᱥᱚᱢ ᱪᱟᱞᱟᱜ ᱥᱟᱱᱟᱧ ᱠᱟᱱᱟ᱾ ᱟᱨ ᱟᱞᱚᱵᱤᱱ ᱪᱤᱱᱛᱟᱹᱭᱟ, ᱤᱧ ᱥᱚᱸᱜᱮ ᱜᱮ ᱱᱟᱦᱟᱜ ᱤᱧ ᱨᱩᱣᱟᱹᱲ ᱦᱤᱡᱩᱜᱼᱟ ᱟᱨ ᱵᱤᱪ ᱵᱤᱪ ᱨᱤᱧ ᱯᱷᱳᱱ ᱟᱵᱤᱱᱟ ᱱᱟᱦᱟᱜ᱾ ᱦᱳᱭ ᱛᱚᱵᱮ ᱵᱮᱴᱟ, ᱥᱮᱱᱚᱜ ᱥᱟᱱᱟᱢ ᱠᱷᱟᱱ ᱥᱮᱱᱚᱜ ᱢᱮ ᱛᱚᱵᱮ ᱜᱟᱛᱮ ᱥᱟᱶ, ᱟᱨ ᱥᱮᱴᱮᱨ ᱟᱛᱮᱱ ᱯᱷᱳᱱ ᱢᱮ, ᱦᱳᱭ ᱥᱮ᱾ ᱦᱳᱭ ᱛᱚᱵᱮ ᱭᱳ, ᱥᱮᱴᱮᱨ ᱟᱛᱮᱱᱤᱧ ᱯᱷᱳᱱᱟ ᱱᱟᱦᱟᱜ᱾ ᱟᱨ ᱟᱹᱵᱤᱱ ᱦᱚᱸ ᱱᱟᱯᱟᱭ ᱛᱮᱜᱮ ᱛᱟᱦᱮᱱ ᱵᱤᱱ, ᱟᱞᱚᱵᱤᱱ ᱱᱮᱭᱟᱣ ᱨᱚᱯᱚᱲ ᱵᱟᱲᱟᱜᱼᱟ᱾ ᱮ ᱜᱚ, ᱤᱧ ᱫᱚ ᱜᱟᱛᱮ ᱠᱚ ᱥᱟᱶ ᱠᱟᱹᱢᱤ ᱫᱤᱥᱚᱢᱤᱧ ᱪᱟᱞᱟᱜ ᱠᱟᱱᱟ᱾ ᱡᱟᱦᱟᱸ ᱜᱮ ᱦᱩᱭᱮᱱᱟ, ᱚᱱᱟ ᱫᱚ ᱟᱞᱚᱢ ᱥᱟᱵ ᱠᱟᱜᱼᱟ, ᱦᱤᱲᱤᱧ ᱢᱮ᱾ ᱱᱟᱯᱟᱭ ᱛᱮ ᱟᱭᱳ ᱥᱟᱶ ᱛᱟᱦᱮᱱ ᱵᱤᱱ᱾ ᱟᱭᱳ ᱫᱚ ᱟᱢᱟᱜ ᱦᱤᱨᱞᱟᱹ ᱨᱤᱧ ᱵᱟᱹᱜᱤ ᱦᱚᱴᱚ ᱟᱭ ᱠᱟᱱᱟ᱾ ᱛᱤᱥ ᱦᱚᱸ ᱟᱞᱚᱢ ᱵᱟᱹᱲᱤᱡ ᱮᱭᱟ ᱜᱚ ᱟᱭᱳ ᱫᱚ᱾ ᱱᱟᱯᱟᱭ ᱛᱮᱜᱮ ᱛᱟᱦᱮᱱ ᱵᱤᱱ᱾ ᱦᱮᱸ, ᱜᱟᱛᱮ ᱠᱚ ᱥᱟᱶ ᱠᱟᱹᱢᱤ ᱫᱤᱥᱚᱢᱤᱧ ᱪᱟᱞᱟᱜ ᱠᱟᱱᱟ ᱜᱚ᱾ ᱦᱳᱭ ᱛᱚᱵᱮ ᱫᱚ ᱪᱟᱞᱟᱜ ᱢᱮ᱾ ᱟᱭᱳ ᱫᱚ ᱵᱟᱹᱧ ᱵᱟᱹᱲᱤᱡ ᱮᱭᱟ ᱜᱚ, ᱪᱮᱫᱟᱜ ᱤᱧ ᱵᱟᱹᱲᱤᱡ ᱮᱭᱟ? ᱴᱷᱤᱠ ᱜᱮᱭᱟ ᱛᱚᱵᱮ, ᱫᱩ ᱵᱮᱜᱽ ᱚᱰᱚᱠᱟᱹᱧ ᱢᱮ, ᱴᱨᱮᱱ ᱴᱟᱭᱤᱢ ᱦᱩᱭᱩᱜ ᱞᱟᱹᱜᱤᱫ᱾ ᱴᱷᱤᱠ ᱮᱱᱟ, ᱤᱧ ᱡᱟᱶᱟᱭ ᱠᱟᱹᱢᱤ ᱫᱤᱥᱚᱢᱮ ᱥᱮᱱ ᱮᱱᱟᱭ᱾ ᱱᱤᱛᱚᱜ ᱛᱟᱠ ᱤᱧ ᱧᱟᱢ ᱟᱠᱟᱫ᱾ ᱵᱩᱰᱷᱤ, ᱮᱱᱟᱝ ᱟᱢᱤᱡ ᱦᱚᱯᱚᱱ ᱴᱷᱮᱱ ᱞᱟᱹᱭ ᱟᱛᱮᱱᱮᱢ ᱫᱟᱞ ᱦᱚᱪᱚ ᱟᱠᱟᱫᱤᱧᱟ ᱪᱮ? ᱱᱤᱛᱚᱜ ᱪᱮᱫ ᱞᱮᱠᱟ ᱱᱟᱦᱟᱜ ᱞᱟᱝ ᱥᱟᱯᱟᱭᱮᱫ ᱢᱮᱭᱟ᱾ ᱵᱟᱝ ᱡᱩᱫᱤ ᱥᱤᱧ ᱢᱟᱨᱥᱟᱞ ᱤᱯᱤᱞᱮᱢ ᱧᱮᱞ ᱧᱟᱢ ᱜᱚᱫ ᱠᱚᱣᱟ᱾ ᱮ ᱵᱩᱰᱷᱤ, ᱵᱮᱨᱮᱫ ᱢᱮ᱾ ᱱᱤᱛᱚᱜ ᱦᱚᱸ ᱟᱢ ᱞᱟᱹᱜᱤᱫ ᱫᱚ ᱵᱟᱭ ᱥᱮᱛᱟᱜ ᱟᱠᱟᱱᱟ ᱥᱮ ᱪᱮᱫ? ᱦᱚᱯᱚᱱ ᱛᱟᱢ ᱛᱟᱦᱮᱸ ᱠᱟᱱ ᱡᱚᱦᱚᱜ ᱫᱚ ᱤᱧ ᱫᱚ ᱪᱮᱫ ᱞᱮᱠᱟ ᱟᱬᱜᱟᱛ ᱛᱮ ᱦᱩᱲᱫᱩᱠᱟᱹᱣ ᱵᱮᱨᱮᱫ ᱤᱧᱟ, ᱟᱨ ᱱᱤᱛᱚᱜ ᱫᱚ ᱟᱢ ᱫᱚ ᱵᱮᱨᱮᱫ ᱫᱚᱢ ᱪᱤᱠᱟᱹᱜ ᱠᱟᱱᱟ? ᱮ ᱜᱚ ᱵᱟᱹᱦᱩ, ᱛᱮᱦᱮᱧ ᱧᱤᱫᱟᱹ ᱠᱷᱚᱱ ᱢᱟ ᱪᱤᱠᱟᱹ ᱛᱮᱪᱚ ᱵᱮᱥ ᱜᱮ ᱵᱟᱹᱞᱤᱧ ᱵᱩᱡᱷᱟᱹᱣᱮᱫᱼᱟ᱾ ᱪᱮᱫ ᱨᱩᱣᱟᱹ ᱠᱚ ᱦᱤᱡᱩᱜ ᱠᱟᱱᱟ, ᱟᱨ ᱟᱬᱜᱟᱛ ᱠᱷᱚᱱ ᱵᱤᱱ ᱵᱮᱨᱮᱫᱮᱫ ᱞᱤᱧ ᱫᱚ, ᱵᱮᱨᱮᱫ ᱦᱚᱸ ᱵᱟᱹᱞᱤᱧ ᱫᱟᱲᱮᱭᱟᱜᱼᱟ᱾ ᱚ ᱦᱚ ᱨᱮ, ᱱᱩᱭ ᱵᱩᱰᱷᱤᱭᱟᱜ ᱵᱟᱦᱱᱟ ᱢᱟᱛᱟᱭ ᱵᱟᱦᱱᱟ᱾ ᱦᱚᱞᱟ ᱜᱮ ᱵᱮᱥ ᱵᱤᱱ ᱛᱟᱦᱮᱸ ᱠᱟᱱᱟ, ᱛᱮᱦᱮᱧ ᱧᱤᱫᱟᱹ ᱵᱷᱤᱛᱤᱨ ᱠᱷᱟᱱ ᱜᱮᱵᱤᱱ ᱪᱤᱠᱟᱹᱭᱮᱱᱟ? ᱮ ᱜᱚ ᱵᱟᱹᱦᱩ, ᱨᱩᱣᱟᱹ ᱦᱟᱹᱥᱩ ᱠᱟᱛᱷᱟ ᱫᱚ ᱵᱟᱵᱚᱱ ᱧᱮᱞ ᱟᱠᱟᱫᱼᱟ, ᱞᱟᱹᱭ ᱟᱛᱮ ᱫᱚ ᱵᱟᱭ ᱦᱤᱡᱩᱜᱼᱟ᱾ ᱟᱢ ᱵᱩᱰᱷᱤ, ᱵᱟᱦᱱᱟ ᱟᱛᱮᱫ ᱮᱢ ᱜᱤᱛᱤᱡ ᱠᱚᱜ ᱠᱟᱱᱟ ᱥᱮ? ᱛᱤᱱᱟᱹᱜ ᱫᱤᱱᱮᱢ ᱜᱤᱛᱤᱡ ᱠᱚᱜ ᱠᱟᱱᱟ? ᱧᱮᱞᱮᱫ ᱢᱤᱭᱟᱹᱧ, ᱫᱟᱠᱟ ᱜᱮ ᱵᱟᱞᱟᱝ ᱮᱢᱟᱢᱟ᱾ ᱨᱩᱣᱟᱹ ᱜᱤᱧ ᱵᱩᱡᱷᱟᱹᱣᱮᱜᱼᱟ, ᱟᱨ ᱵᱟᱨᱥᱤᱧ ᱠᱷᱚᱱ ᱫᱟᱠᱟ ᱦᱚᱸ ᱵᱟᱹᱧ ᱡᱚᱢ ᱟᱠᱟᱫᱼᱟ᱾ ᱥᱚᱠᱛᱚ ᱞᱟᱸᱜᱟ ᱜᱤᱧ ᱵᱩᱡᱷᱟᱹᱣᱮᱫᱼᱟ᱾ ᱟᱨ ᱱᱩᱭ ᱵᱟᱹᱦᱩᱣᱟᱜ ᱢᱟ ᱱᱟᱥᱮ ᱦᱚᱸ ᱫᱟᱭᱟ ᱢᱟᱭᱟ ᱜᱮᱛᱟᱭ ᱵᱟᱹᱱᱩᱜᱼᱟ᱾ ᱦᱟᱯᱮ ᱤᱱᱠᱟᱹ ᱛᱮᱜᱮᱧ ᱵᱮᱨᱮᱫ ᱞᱮᱱ ᱜᱮ᱾ ᱮ ᱜᱚ ᱵᱟᱹᱦᱩ, ᱫᱟᱜ ᱰᱮᱠᱪᱤ ᱠᱚ ᱚᱰᱚᱠ ᱟᱹᱞᱤᱧ ᱵᱤᱱ, ᱫᱟᱜ ᱞᱩ ᱞᱤᱧ ᱪᱟᱞᱟᱜᱼᱟ᱾ ᱱᱟᱜᱼᱟᱭ ᱰᱮᱠᱪᱤ ᱟᱨ ᱱᱟᱜᱼᱟᱭ ᱞᱩᱜᱽᱲᱤ ᱠᱚ ᱛᱟᱹᱞᱤᱧ, ᱠᱩᱧ ᱨᱮ ᱥᱟᱯᱷᱟ ᱛᱟᱨᱟᱭ ᱵᱤᱱ ᱟᱨ ᱢᱤᱫ ᱰᱮᱠᱪᱤ ᱫᱟᱜ ᱟᱹᱜᱩ ᱛᱟᱨᱟᱭ ᱵᱤᱱ᱾ ᱮ ᱨᱮᱱᱴᱟ ᱟᱭᱳ, ᱵᱟᱨᱥᱤᱧ ᱯᱮ ᱢᱟᱦᱟ ᱚᱠᱟᱨᱮᱢ ᱛᱟᱦᱮᱸ ᱞᱮᱱᱟ? ᱵᱟᱹᱧ ᱧᱮᱞ ᱵᱟᱲᱟᱭᱮᱫ ᱢᱮ ᱫᱚ, ᱟᱨ ᱢᱮᱫ ᱠᱚ ᱛᱟᱢ ᱟᱹᱰᱤ ᱵᱚᱞᱚ ᱜᱤᱧ ᱧᱮᱞᱮᱜᱼᱟ᱾ ᱫᱟᱠᱟ ᱠᱚᱫᱚᱢ ᱡᱚᱢᱮᱜᱼᱟ ᱪᱮ ᱵᱟᱝ? ᱪᱮᱫ ᱤᱧ ᱞᱟᱹᱭᱟᱢᱟ ᱢᱟᱹᱭ, ᱚᱲᱟᱜ ᱨᱮᱭᱟᱜ ᱠᱟᱛᱷᱟ᱾ ᱵᱟᱹᱵᱩ ᱡᱟᱦᱟᱸ ᱛᱤᱥ ᱠᱷᱚᱱ ᱠᱟᱹᱢᱤ ᱫᱤᱥᱚᱢᱮ ᱥᱮᱱ ᱟᱠᱟᱱᱟ, ᱵᱟᱹᱦᱩ ᱢᱟ ᱟᱹᱰᱤ ᱥᱚᱠᱛᱚ ᱥᱟᱛᱟᱣᱤᱧ ᱠᱟᱱᱟᱭ᱾ ᱟᱨ ᱱᱚᱜᱼᱚᱭ ᱧᱮᱞᱤᱧ ᱠᱟᱱ ᱜᱮᱭᱟᱢ, ᱨᱩᱣᱟᱹᱜ ᱛᱩᱞᱩᱡ ᱫᱟᱜ ᱞᱩᱧ ᱦᱮᱡ ᱟᱠᱟᱱᱟ᱾ ᱟᱹᱰᱤ ᱠᱚᱥᱴᱚ ᱨᱮ ᱢᱤᱱᱟᱹᱧᱟ ᱢᱟᱹᱭ᱾ ᱮ ᱨᱮᱱᱴᱟ ᱟᱭᱳ, ᱵᱟᱹᱵᱩ ᱯᱷᱳᱱ ᱟᱛᱮ ᱦᱚᱦᱚᱣᱟᱭ ᱢᱮ᱾ ᱵᱟᱹᱦᱩ ᱛᱟᱦᱮᱱ ᱛᱩᱞᱩᱡ ᱫᱟᱜ ᱞᱩᱢ ᱦᱮᱡ ᱟᱠᱟᱱᱟ᱾ ᱟᱹᱰᱤ ᱫᱟᱭᱟ ᱜᱤᱧ ᱧᱮᱞᱮᱫ ᱢᱮᱭᱟ᱾ ᱟᱨᱤᱧ ᱪᱤᱠᱟᱹ ᱫᱟᱲᱮᱭᱟᱜᱼᱟ ᱢᱟᱹᱭ? ᱤᱧᱟᱹᱜ ᱞᱤᱠᱷᱚᱱ ᱨᱮᱜᱮ ᱯᱟᱞᱮᱱ ᱱᱚᱣᱟ ᱜᱮ ᱚᱞ ᱟᱠᱟᱱᱟ᱾ ᱵᱟᱝ ᱜᱮ ᱨᱮᱱᱴᱟ ᱟᱭᱳ, ᱟᱢᱟᱜ ᱞᱤᱠᱷᱚᱱ ᱫᱚ ᱱᱟᱯᱟᱭ ᱜᱮᱭᱟ, ᱢᱮᱱᱠᱷᱟᱱ ᱵᱟᱹᱦᱩ ᱛᱟᱯᱮ ᱜᱮ ᱠᱷᱟᱨᱟᱯᱟᱭ᱾ ᱪᱟᱸᱫᱚ ᱵᱚᱸᱜᱟᱭ ᱧᱮᱧᱮᱞ ᱠᱟᱱᱟ, ᱟᱡᱟᱜ ᱦᱚᱸ ᱱᱟ ᱤᱱᱟᱹ ᱦᱚᱨ ᱰᱟᱦᱟᱨ ᱜᱮ᱾ ᱴᱷᱤᱠ ᱜᱮᱭᱟ ᱢᱟᱹᱭ, ᱟᱹᱰᱤᱧ ᱜᱷᱟᱹᱲᱤᱠ ᱮᱱᱟ ᱤᱧ ᱦᱚᱸ᱾ ᱫᱟᱜ ᱞᱩ ᱟᱛᱮ ᱞᱚᱜᱚᱱᱤᱧ ᱪᱟᱞᱟᱜᱼᱟ, ᱟᱨ ᱵᱟᱹᱦᱩ ᱱᱟᱦᱟᱜ ᱵᱟᱝᱠᱷᱟᱱ ᱟᱨᱦᱚᱸᱭ ᱮᱜᱮᱨᱤᱧᱟ᱾ ᱦᱳᱭ ᱛᱚᱵᱮ ᱥᱮᱱᱚᱜ ᱢᱮ ᱨᱮᱱᱴᱟ ᱟᱭᱳ, ᱟᱨ ᱫᱟᱠᱟ ᱠᱚᱫᱚ ᱡᱚᱢ ᱢᱮᱜᱮ, ᱨᱮᱸᱜᱮᱡ ᱛᱮᱫᱚ ᱟᱞᱚᱢ ᱠᱟᱹᱢᱤᱭᱟ᱾ ᱮᱱᱟ ᱮ ᱵᱩᱰᱷᱤ, ᱮᱱᱟᱝ ᱨᱮᱢ ᱥᱮᱱ ᱟᱠᱟᱱᱟ, ᱱᱤᱛ ᱮᱱᱟᱝ ᱮᱢ ᱦᱤᱡᱩᱜ ᱠᱟᱱᱟ᱾ ᱟᱢ ᱫᱚ ᱫᱟᱜ ᱞᱩᱢ ᱥᱮᱱ ᱟᱠᱟᱱᱟ, ᱤᱧᱟᱹᱜ ᱠᱟᱛᱷᱟ ᱚᱠᱛᱚᱢ ᱥᱮᱱ ᱟᱠᱟᱱᱟ? ᱫᱟᱜ ᱞᱩ ᱜᱷᱟᱴ ᱠᱚᱨᱮ ᱜᱚᱴᱟᱢ ᱞᱟᱹᱭ ᱵᱟᱲᱟᱧ ᱠᱟᱱᱟ ᱵᱟᱝ? ᱪᱟᱞᱚ ᱵᱟᱹᱦᱩ ᱥᱟᱛᱟᱧ ᱠᱟᱱᱟᱭ ᱢᱮᱱᱛᱮ᱾ ᱟᱢ ᱫᱚ ᱱᱚᱣᱟ ᱚᱲᱟᱜ ᱠᱷᱚᱱ ᱜᱮᱞᱟᱝ ᱞᱟᱜᱟ ᱚᱰᱚᱠ ᱢᱮᱭᱟ, ᱛᱚᱵᱮ ᱮᱱᱟᱝ ᱮᱢ ᱵᱟᱛᱟᱣᱟ᱾ ᱵᱟᱝᱟ ᱜᱚ ᱵᱟᱹᱦᱩ, ᱚᱲᱟᱜ ᱠᱷᱚᱱ ᱫᱚ ᱟᱞᱚᱵᱤᱱ ᱞᱟᱜᱟ ᱚᱰᱚᱠ ᱞᱤᱧᱟ᱾ ᱟᱹᱞᱤᱧ ᱵᱩᱰᱷᱤ ᱦᱚᱲ ᱚᱠᱟᱞᱤᱧ ᱪᱟᱞᱟᱜᱼᱟ? ᱨᱩᱣᱟᱹᱛᱮ ᱵᱚᱦᱚᱜ ᱠᱚ ᱟᱹᱪᱩᱨ ᱜᱮᱞᱤᱧ ᱵᱩᱡᱷᱟᱹᱣᱮᱜᱼᱟ᱾ ᱟᱞᱚᱵᱤᱱ ᱞᱟᱜᱟ ᱜᱤᱰᱤ ᱞᱤᱧᱟ᱾ ᱚᱲᱟᱜ ᱠᱷᱚᱱ ᱚᱰᱚᱠ ᱩᱛᱟᱹᱨᱚᱜ ᱢᱮ᱾ ᱟᱢ ᱵᱩᱰᱷᱤ ᱫᱚ ᱤᱧᱟᱹᱜ ᱢᱮᱫ ᱥᱟᱢᱟᱝ ᱨᱮ ᱢᱤᱫ ᱜᱷᱟᱹᱲᱤᱡ ᱦᱚᱸ ᱧᱮᱧᱮᱞ ᱜᱮ ᱵᱟᱭ ᱥᱟᱱᱟᱧ ᱠᱟᱱᱟ᱾ ᱡᱷᱮᱸᱴ ᱠᱚᱛᱟᱢᱤᱧ ᱚᱰᱚᱠᱟᱢ ᱠᱟᱱᱟ᱾ ᱡᱟᱦᱟᱸ ᱥᱮᱫ ᱢᱮᱫ ᱞᱩᱛᱩᱨ ᱪᱟᱞᱟᱜ ᱠᱟᱱᱟ, ᱚᱱᱛᱮ ᱥᱮᱱ ᱡᱚᱝᱚᱜ ᱢᱮ᱾ ᱮ ᱪᱚᱴ ᱪᱟᱸᱫᱚ, ᱪᱮᱫ ᱫᱩᱠᱮᱢ ᱮᱢᱟᱫᱤᱧᱟ? ᱵᱩᱰᱷᱤ ᱚᱠᱛᱚ ᱨᱮ ᱱᱩᱱᱟᱹᱜ ᱫᱩᱠ ᱫᱚ ᱪᱮᱫᱟᱜ ᱮᱢ ᱮᱢᱟᱫᱤᱧᱟ? ᱦᱟᱭ ᱵᱟᱪᱷᱟ ᱨᱮ, ᱤᱧᱟᱹᱜ ᱫᱩᱠ ᱫᱚ ᱞᱟᱹᱭᱟᱹᱧ ᱚᱠᱟᱨᱮ? ᱮ ᱜᱚ, ᱚᱠᱟᱭᱱᱟ ᱯᱮ? ᱚᱲᱟᱜ ᱠᱚᱨᱮ ᱫᱚ ᱢᱮᱱᱟᱜ ᱯᱮᱭᱟ ᱥᱮ ᱵᱟᱝ? ᱫᱮ ᱥᱮ ᱫᱟᱠᱟ ᱫᱟᱜ ᱢᱟᱹᱰᱤ ᱠᱚ ᱢᱮᱱᱟᱜ ᱠᱷᱟᱱ ᱮᱢ ᱧᱚᱜ ᱟᱹᱧ ᱯᱮ᱾ ᱟᱹᱰᱤ ᱥᱚᱠᱛᱚ ᱨᱮᱸᱜᱮᱡ ᱤᱧ ᱠᱟᱱᱟ, ᱵᱟᱨᱥᱤᱧ ᱠᱷᱚᱱ ᱫᱟᱠᱟ ᱦᱚᱸ ᱵᱟᱹᱧ ᱡᱚᱢ ᱟᱠᱟᱜᱼᱟ᱾ ᱟᱭᱳ ᱦᱚᱲ, ᱟᱢ ᱫᱚ ᱚᱠᱟ ᱠᱷᱚᱱᱮᱢ ᱦᱤᱡᱩᱜ ᱠᱟᱱᱟ? ᱟᱨ ᱟᱢ ᱨᱮᱱ ᱦᱚᱯᱚᱱ ᱠᱤᱢᱤᱱ ᱠᱚᱫᱚ ᱢᱮᱱᱟᱜ ᱠᱚᱣᱟ ᱥᱮ ᱵᱟᱝ? ᱢᱮᱱᱟᱭᱟ ᱢᱤᱫᱴᱟᱝ ᱦᱚᱯᱚᱱ ᱛᱟᱹᱧ, ᱟᱨ ᱠᱤᱢᱤᱱ ᱦᱚᱸ ᱟᱹᱜᱩ ᱟᱠᱟᱫᱮᱭᱟᱭ᱾ ᱢᱮᱱᱠᱷᱟᱱ ᱦᱚᱯᱚᱱ ᱛᱟᱹᱧ ᱫᱚ ᱠᱟᱹᱢᱤ ᱫᱤᱥᱚᱢ ᱮ ᱥᱮᱱ ᱟᱠᱟᱱᱟᱭ, ᱟᱨ ᱠᱤᱢᱤᱱ ᱢᱟ ᱛᱟᱹᱧ ᱟᱹᱰᱤ ᱥᱚᱠᱛᱚᱭ ᱟᱸᱴᱟᱭ, ᱞᱟᱜᱟ ᱜᱤᱰᱤ ᱟᱠᱟᱫᱤᱧᱟᱭ ᱜᱚ ᱢᱟᱹᱭ᱾ ᱱᱮ ᱭᱳ ᱫᱟᱜ, ᱡᱟᱸᱜᱟ ᱛᱤ ᱠᱚ ᱟᱹᱨᱩᱵ ᱠᱟᱛᱮ ᱚᱲᱟᱜ ᱥᱮᱫ ᱜᱮ ᱵᱚᱞᱚᱱ ᱢᱮ, ᱫᱟᱠᱟᱧ ᱞᱩᱣᱟᱢ ᱠᱟᱱᱟ᱾ ᱮ ᱵᱤᱴᱤ ᱟᱭᱳ, ᱫᱟᱠᱟ ᱠᱚᱢᱟᱧ ᱡᱚᱢ ᱠᱮᱜᱼᱟ, ᱱᱤᱛ ᱫᱚ ᱞᱟᱲᱟᱣ ᱡᱟᱣᱨᱟᱜ ᱟᱹᱧ ᱭᱳ᱾ ᱚᱠᱟᱛᱮᱭᱟᱢ ᱪᱟᱞᱟᱜᱼᱟ? ᱤᱧ ᱦᱚᱸ ᱟᱢᱤᱡ ᱦᱚᱯᱚᱱ ᱮᱨᱟ ᱞᱮᱠᱟ ᱜᱮ ᱢᱚᱱᱮ ᱠᱟᱹᱧ ᱢᱮ, ᱟᱨ ᱤᱧᱟᱜ ᱚᱲᱟᱜ ᱨᱮᱜᱮ ᱛᱟᱦᱮᱱ ᱢᱮ᱾ ᱤᱧᱤᱡ ᱡᱟᱱᱟᱢ ᱟᱭᱳ ᱞᱮᱠᱟ ᱜᱤᱧ ᱫᱚᱦᱚ ᱢᱮᱭᱟ᱾ ᱮ ᱵᱤᱴᱤ, ᱢᱟᱥᱮ ᱱᱩᱱᱟᱹᱜ ᱮᱢ ᱩᱭᱦᱟᱹᱨ ᱠᱤᱫᱤᱧᱟ ᱟᱨ ᱛᱟᱦᱮᱱ ᱫᱷᱟᱹᱵᱤᱡ ᱴᱷᱟᱶ ᱦᱚᱸᱢ ᱮᱢᱟᱫᱤᱧᱟ᱾ ᱟᱢ ᱫᱚ ᱢᱟᱹᱱᱢᱤ ᱫᱚ ᱵᱟᱝ ᱠᱟᱱᱟᱢ ᱵᱤᱴᱤ, ᱪᱟᱸᱫᱚ ᱵᱚᱸᱜᱟ ᱥᱚᱢᱟᱱ ᱠᱟᱱᱟᱢ᱾ ᱤᱧ ᱨᱤᱱ ᱦᱚᱸ ᱪᱟᱸᱫᱚ ᱵᱚᱸᱜᱟ ᱢᱤᱫᱴᱟᱝ ᱜᱟᱱ ᱠᱩᱲᱤ ᱜᱤᱫᱽᱨᱟᱹ ᱮᱢᱟᱫᱤᱧ ᱠᱷᱟᱱ ᱱᱩᱱᱟᱹᱜ ᱫᱚ ᱦᱟᱞᱮ ᱰᱟᱞᱮ ᱫᱚ ᱵᱟᱹᱧ ᱛᱟᱦᱮᱸ ᱠᱚᱜᱼᱟ ᱵᱤᱴᱤ᱾ ᱮᱜᱳ, ᱦᱮᱡ ᱮᱱᱟᱢ? ᱯᱷᱳᱱ ᱦᱚᱸ ᱵᱟᱢ ᱯᱷᱳᱱ ᱞᱮᱫᱟ ᱦᱮᱡ ᱢᱟᱲᱟᱝ ᱨᱮ᱾ ᱟᱨ ᱪᱮᱫ ᱮᱢ ᱟᱹᱜᱩ ᱠᱟᱜᱼᱟ? ᱟᱹᱰᱤ ᱦᱟᱢᱟᱞ ᱜᱮᱢ ᱛᱩᱞ ᱟᱠᱟᱜᱼᱟ᱾ ᱫᱩᱲᱩᱵ ᱢᱮ ᱜᱚ, ᱫᱟᱜ ᱤᱧ ᱚᱰᱚᱠᱟᱢ ᱠᱟᱱᱟ᱾ ᱮ ᱜᱚ, ᱵᱮᱜᱽ ᱨᱮᱫᱚ ᱟᱢ ᱞᱟᱹᱜᱤᱫ ᱟᱨ ᱟᱭᱳ ᱞᱟᱹᱜᱤᱫ ᱥᱟᱹᱲᱤ ᱥᱟᱭᱟᱧ ᱟᱹᱜᱩ ᱛᱚᱨᱟ ᱟᱠᱟᱜᱼᱟ᱾ ᱟᱨ ᱩᱱᱟᱹᱜ ᱜᱷᱟᱹᱲᱤᱡ ᱮᱱ ᱨᱮᱦᱚᱸ ᱟᱭᱳ ᱫᱚ ᱵᱟᱹᱧ ᱧᱮᱞᱮ ᱠᱟᱱ ᱫᱚ, ᱚᱠᱟᱭ ᱪᱟᱞᱟᱣ ᱟᱠᱟᱱᱟ? ᱮ ᱦᱮ, ᱠᱟᱛᱷᱟ ᱠᱟᱛᱷᱟ ᱛᱮ ᱞᱟᱹᱞᱟᱹᱭ ᱢᱟᱧ ᱦᱤᱲᱤᱧ ᱟᱠᱟᱜᱼᱟ᱾ ᱟᱭᱳ ᱫᱚ ᱢᱟᱢᱟ ᱚᱲᱟᱜ ᱮ ᱥᱮᱱ ᱟᱠᱟᱱᱟ ᱢᱟᱦᱫᱮᱨ ᱦᱤᱞᱳᱜ ᱨᱮ᱾ ᱟᱨᱮ ᱢᱮᱱ ᱠᱟᱜᱼᱟ ᱵᱟᱨᱥᱤᱧ ᱜᱟᱱᱤᱧ ᱛᱟᱦᱮᱸ ᱧᱚᱜᱚᱜᱼᱟ᱾ ᱮ ᱜᱚ, ᱫᱟᱠᱟ ᱠᱚ ᱪᱚᱸᱫᱟ ᱦᱟᱛᱟᱲ ᱠᱟᱜ ᱢᱮ᱾ ᱤᱧ ᱫᱚ ᱪᱮᱛᱟᱱ ᱴᱚᱞᱟ ᱠᱟᱸᱫᱽᱨᱟ ᱠᱟᱠᱟ ᱛᱟᱠᱚ ᱚᱲᱟᱜ ᱥᱮᱫ ᱫᱟᱬᱟ ᱵᱟᱲᱟ ᱠᱟᱛᱮᱧ ᱦᱤᱡᱩᱜ ᱠᱟᱱᱟ᱾ ᱦᱳᱭ ᱜᱚ, ᱞᱚᱜᱚᱱᱮᱢ ᱦᱤᱡᱩᱜᱼᱟ᱾ ᱮᱭᱟ ᱨᱮᱱᱴᱟ ᱵᱟᱹᱵᱩ, ᱛᱤᱥᱮᱢ ᱦᱮᱡ ᱟᱠᱟᱱᱟ ᱠᱟᱹᱢᱤ ᱫᱤᱥᱚᱢ ᱠᱷᱚᱱ ᱫᱚ? ᱛᱮᱦᱮᱧ ᱜᱮ ᱠᱟᱠᱟ ᱞᱮ ᱥᱮᱴᱮᱨ ᱟᱠᱟᱱᱟ᱾ ᱟᱨ ᱪᱮᱫ ᱞᱮᱠᱟ ᱢᱮᱱᱟᱜ ᱯᱮᱭᱟ? ᱱᱟᱯᱟᱭ ᱵᱟᱲᱟ ᱜᱮ ᱢᱮᱱᱟᱜ ᱯᱮᱭᱟ ᱪᱮ? ᱱᱟᱯᱟᱭ ᱜᱮ ᱢᱮᱱᱟᱜ ᱞᱮᱭᱟ ᱨᱮᱱᱴᱟ ᱵᱟᱹᱵᱩ᱾ ᱟᱫᱚ ᱟᱢ ᱟᱭᱳ ᱜᱮ ᱟᱢ ᱠᱷᱚᱸᱡᱽ ᱯᱟᱸᱡᱽ ᱵᱟᱲᱟᱭ ᱠᱟᱱᱟ ᱪᱮ ᱵᱟᱝ ᱜᱮ? ᱪᱮᱫ ᱮᱢ ᱢᱮᱱ ᱠᱮᱭᱟ ᱠᱟᱠᱟ? ᱤᱧ ᱟᱭᱳ ᱢᱟ ᱢᱟᱢᱟ ᱚᱲᱟᱜ ᱮ ᱪᱟᱞᱟᱣ ᱟᱠᱟᱱᱟ᱾ ᱵᱟᱹᱦᱩ ᱪᱮᱫ ᱮ ᱞᱟᱹᱭᱮᱜᱼᱟ? ᱮᱭᱟ ᱨᱮᱱᱴᱟ ᱵᱟᱹᱵᱩ, ᱪᱮᱫ ᱵᱟᱹᱦᱩ ᱫᱚ ᱵᱟᱭ ᱞᱟᱹᱭᱟᱢ ᱠᱟᱱᱟ ᱡᱮ ᱟᱢ ᱟᱭᱳ ᱟᱨ ᱵᱟᱹᱦᱩ ᱫᱚᱠᱤᱱ ᱱᱮᱭᱟᱣ ᱠᱟᱱᱟ ᱢᱮᱱᱛᱮ? ᱟᱢ ᱡᱟᱦᱟᱸ ᱛᱤᱥ ᱠᱷᱚᱱ ᱠᱟᱹᱢᱤ ᱫᱤᱥᱚᱢ ᱮᱢ ᱥᱮᱱ ᱟᱠᱟᱱᱟ, ᱤᱱᱟᱹ ᱯᱚᱨᱮ ᱠᱷᱚᱱ ᱜᱮ ᱱᱮᱭᱟᱣ ᱛᱟᱹᱠᱤᱱ ᱫᱚ ᱮᱦᱚᱵ ᱞᱮᱱᱟ᱾ ᱤᱱᱟᱹ ᱛᱟᱭᱚᱢ ᱱᱮᱭᱟᱣ ᱱᱮᱭᱟᱣ ᱛᱮ ᱟᱢ ᱵᱟᱹᱦᱩ ᱫᱚ ᱟᱢ ᱟᱭᱳ ᱠᱚᱫᱚᱭ ᱞᱟᱜᱟ ᱚᱰᱚᱠ ᱟᱠᱟᱫᱮᱭᱟ ᱚᱲᱟᱜ ᱠᱷᱚᱱ᱾ ᱪᱮᱫ ᱮᱢ ᱢᱮᱱ ᱠᱮᱫ ᱠᱟᱠᱟ? ᱤᱧ ᱟᱭᱳ ᱫᱚ ᱵᱟᱹᱦᱩᱭ ᱞᱟᱜᱟ ᱚᱰᱚᱠ ᱟᱠᱟᱫᱮᱭᱟ? ᱦᱳᱭ ᱨᱮᱱᱴᱟ ᱵᱟᱹᱵᱩ, ᱱᱚᱣᱟ ᱫᱚ ᱥᱟᱹᱨᱤ ᱠᱟᱛᱷᱟ ᱠᱟᱱᱟ᱾ ᱵᱟᱹᱦᱩ ᱟᱢ ᱟᱭᱳ ᱚᱲᱟᱜ ᱠᱷᱚᱱ ᱫᱚᱭ ᱞᱟᱜᱟ ᱚᱰᱚᱠ ᱟᱠᱟᱫᱮᱭᱟ᱾ ᱴᱷᱤᱠ ᱜᱮᱭᱟ ᱠᱟᱠᱟ, ᱤᱧ ᱫᱚ ᱚᱲᱟᱜ ᱤᱧ ᱪᱟᱞᱟᱣ ᱞᱮᱱ ᱜᱮ᱾ ᱡᱩᱫᱤ ᱱᱚᱣᱟ ᱠᱟᱛᱷᱟ ᱥᱟᱹᱨᱤ ᱜᱮᱭᱟ, ᱮᱱᱠᱷᱟᱱ ᱫᱟᱞ ᱫᱟᱞ ᱛᱮ ᱯᱮᱭᱟ ᱦᱟᱨᱛᱟᱧ ᱠᱷᱟᱞ ᱟᱛᱟᱭ᱾ ᱮ ᱜᱚ, ᱟᱭᱳ ᱫᱚ ᱚᱲᱟᱜ ᱠᱷᱚᱱᱮᱢ ᱞᱟᱜᱟ ᱚᱰᱚᱠ ᱟᱠᱟᱫᱮᱭᱟ ᱟᱨᱮᱢ ᱞᱟᱹᱭᱮᱜᱼᱟ ᱢᱟᱢᱚ ᱚᱲᱟᱜ ᱮ ᱥᱮᱱ ᱟᱠᱟᱱᱟ᱾ ᱱᱟᱥᱮ ᱦᱚᱸ ᱛᱟᱢ ᱫᱟᱭᱟ ᱢᱟᱭᱟ ᱫᱚ ᱵᱟᱹᱱᱩᱜᱼᱟ? ᱦᱮᱸ, ᱟᱭᱳᱢ ᱞᱟᱜᱟ ᱚᱰᱚᱠ ᱟᱠᱟᱫᱮᱭᱟ᱾ ᱤᱧ ᱠᱟᱹᱢᱤ ᱫᱤᱥᱚᱢᱤᱧ ᱪᱟᱞᱟᱣᱮᱱ ᱠᱷᱟᱱ ᱜᱮ ᱟᱢᱮᱢ ᱛᱟᱠ ᱮᱢ ᱧᱮᱞ ᱠᱮᱜᱼᱟ᱾ ᱢᱟᱹᱱᱢᱤ ᱪᱮ ᱫᱟᱹᱱᱢᱤ ᱠᱟᱱᱟᱢ, ᱱᱟᱥᱮ ᱦᱚᱸ ᱛᱟᱢ ᱵᱩᱫᱷᱤ ᱫᱚ ᱵᱟᱹᱱᱩᱜᱼᱟ? ᱱᱩᱱᱟᱹᱜ ᱮᱢ ᱱᱚᱝᱠᱟᱱ ᱜᱮᱭᱟ ᱢᱮᱱᱛᱮ ᱵᱟᱹᱧ ᱵᱟᱰᱟᱭᱟ᱾ ᱢᱤᱫ ᱫᱷᱟᱣ ᱫᱟᱞ ᱨᱮᱦᱚᱸ ᱥᱚᱡᱷᱮ ᱜᱮ ᱵᱟᱢ ᱥᱚᱡᱷᱮ ᱞᱮᱱ ᱫᱚ᱾ ᱟᱢ ᱫᱚ ᱫᱟᱞ ᱫᱟᱞ ᱛᱮ ᱫᱮᱭᱟ ᱦᱟᱨᱛᱟ ᱞᱟᱝ ᱪᱷᱟᱰᱟᱣ ᱟᱛᱟ, ᱛᱚᱵᱮ ᱮᱱᱟᱝ ᱟᱢ ᱫᱚᱢ ᱥᱤᱫᱷᱟᱹᱜᱼᱟ᱾ ᱟᱭᱳ ᱜᱚ, ᱟᱭᱳ ᱜᱚ, ᱤᱱᱟᱹᱜ ᱜᱮ ᱫᱟᱞᱤᱧ ᱢᱮ᱾ ᱟᱨ ᱫᱚ ᱱᱚᱝᱠᱟ ᱵᱷᱩᱞ ᱪᱩᱠ ᱫᱚ ᱵᱟᱹᱧ ᱠᱟᱹᱢᱤᱭᱟ᱾ ᱡᱟᱦᱟᱸᱧ ᱜᱟᱹᱞᱛᱤ ᱠᱮᱜᱼᱟ, ᱤᱠᱟᱹᱧ ᱠᱷᱚᱡᱚᱜ ᱠᱟᱱᱟ ᱟᱢ ᱴᱷᱮᱱ ᱠᱷᱚᱱ, ᱤᱠᱟᱹ ᱠᱟᱹᱧ ᱢᱮ᱾ ᱪᱮᱫ ᱮᱢ ᱢᱮᱱ ᱠᱮᱜᱼᱟ? ᱤᱠᱟᱹ? ᱤᱠᱟᱹ ᱫᱚ ᱵᱟᱹᱧ ᱮᱢ ᱫᱟᱲᱮᱭᱟᱢᱟ᱾ ᱱᱟᱥᱮ ᱦᱚᱸ ᱛᱟᱢ ᱞᱟᱡᱟ ᱥᱚᱨᱚᱢ ᱫᱚ ᱵᱟᱹᱪᱩᱜᱼᱟ? ᱴᱷᱤᱠ ᱜᱮᱭᱟ, ᱚᱲᱟᱜ ᱨᱮᱜᱮ ᱛᱟᱦᱮᱱ ᱢᱮ᱾ ᱤᱧ ᱟᱭᱳ ᱚᱠᱟᱢ ᱞᱟᱜᱟ ᱚᱰᱚᱠ ᱟᱠᱟᱫᱤᱧ, ᱯᱟᱱᱛᱮ ᱟᱹᱜᱩᱭ ᱠᱟᱱᱟ᱾ ᱤᱧ ᱜᱚ ᱤᱫᱤ ᱛᱚᱨᱟᱧ ᱢᱮ, ᱟᱭᱳ ᱵᱟᱱᱟ ᱦᱚᱲ ᱛᱮᱞᱟᱝ ᱯᱟᱱᱛᱮ ᱟᱹᱜᱩᱭᱟ᱾ ᱵᱟᱝ, ᱵᱟᱝ, ᱟᱢ ᱠᱚᱫᱚ ᱥᱮᱱ ᱫᱚ ᱵᱟᱭ ᱦᱩᱭᱩᱜᱼᱟ᱾ ᱟᱢᱟᱜ ᱦᱩᱱᱟᱹᱝ ᱱᱟᱥᱮ ᱦᱚᱸ ᱫᱟᱭᱟ ᱢᱟᱭᱟ ᱛᱟᱦᱮᱸ ᱠᱚᱜ ᱠᱷᱟᱱ, ᱤᱧ ᱡᱟᱱᱟᱢ ᱟᱭᱳ ᱫᱚ ᱚᱲᱟᱜ ᱠᱷᱚᱱ ᱫᱚ ᱵᱟᱢ ᱞᱟᱜᱟ ᱚᱰᱚᱠ ᱠᱮᱭᱟ ᱦᱩᱱᱟᱹᱝ᱾ ᱡᱚᱦᱟᱨ ᱜᱮ ᱜᱚᱢᱠᱮ, ᱱᱚᱣᱟ ᱜᱮ ᱪᱮ ᱛᱤᱨᱤᱞᱰᱤ ᱟᱹᱛᱩ ᱫᱚ ᱠᱟᱱᱟ? ᱦᱳᱭ, ᱦᱳᱭ, ᱱᱚᱣᱟ ᱜᱮ ᱛᱤᱨᱤᱞᱰᱤ ᱫᱚᱠᱚ ᱢᱮᱛᱟᱜᱟᱜᱼᱟ᱾ ᱟᱫᱚ ᱚᱠᱚᱭ ᱛᱟᱠᱚ ᱚᱲᱟᱜ ᱵᱤᱱ ᱦᱤᱡᱩᱜ ᱠᱟᱱᱟ? ᱟᱹᱞᱤᱧ ᱫᱚ ᱢᱟᱨᱥᱟᱞ ᱛᱮᱠᱚ ᱚᱲᱟᱜ ᱞᱤᱧ ᱦᱤᱡᱩᱜ ᱠᱟᱱᱟ᱾ ᱟᱫᱚ ᱢᱟᱨᱥᱟᱞ ᱛᱮᱠᱚ ᱚᱲᱟᱜ ᱫᱚ ᱚᱠᱟᱴᱟᱜ ᱠᱟᱱᱟ? ᱢᱟᱨᱥᱟᱞ ᱛᱮᱠᱚ ᱚᱲᱟᱜ ᱢᱟ ᱜᱚᱢᱠᱮ ᱵᱟᱨ ᱯᱮ ᱚᱲᱟᱜ ᱢᱮᱱᱟᱜᱼᱟ᱾ ᱟᱫᱚ ᱚᱠᱚᱭ ᱢᱟᱨᱥᱟᱞ ᱵᱤᱱ ᱠᱷᱚᱡᱮ ᱠᱟᱱᱟ? ᱯᱟᱹᱨᱤᱥ ᱠᱚᱢᱟ ᱵᱟᱹᱞᱤᱧ ᱵᱟᱰᱟᱭᱟ᱾ ᱟᱫᱚ ᱟᱹᱞᱤᱧᱤᱡ ᱜᱮ ᱟᱭᱳ ᱦᱚᱲ ᱚᱲᱟᱜ ᱠᱷᱚᱱᱤᱧ ᱧᱤᱨ ᱟᱠᱟᱱᱟ᱾ ᱟᱫᱚ ᱛᱤᱨᱤᱞᱰᱤ ᱟᱹᱛᱩ ᱢᱟᱨᱥᱟᱞ ᱛᱮᱠᱚ ᱚᱲᱟᱜ ᱨᱮ ᱢᱮᱱᱟᱭᱟ ᱢᱮᱱᱛᱮ ᱠᱷᱚᱵᱚᱨ ᱞᱤᱧ ᱧᱟᱢ ᱟᱠᱟᱫᱼᱟ᱾ ᱟᱪᱪᱷᱟ, ᱟᱪᱪᱷᱟ, ᱴᱷᱤᱠᱟᱹ ᱠᱮᱜᱼᱟ ᱞᱤᱧ᱾ ᱱᱚᱝᱠᱟ ᱛᱮ ᱪᱟᱞᱟᱜ ᱵᱤᱱ, ᱟᱹᱛᱩ ᱢᱩᱪᱟᱹᱫ ᱨᱮ ᱟᱞᱵᱮᱥᱴᱟᱨ ᱚᱲᱟᱜ ᱱᱟᱦᱟᱜ ᱵᱤᱱ ᱧᱟᱢᱟ᱾ ᱚᱱᱟ ᱚᱲᱟᱜ ᱨᱮᱜᱮ ᱠᱩᱞᱤ ᱠᱚᱵᱤᱱ᱾ ᱩᱱᱠᱩ ᱢᱟᱨᱥᱟᱞ ᱛᱮᱠᱚ ᱚᱲᱟᱜ ᱨᱮᱜᱮ ᱟᱢ ᱟᱭᱳ ᱫᱚ ᱢᱮᱱᱟᱭᱟ᱾ ᱮ ᱜᱚ, ᱚᱲᱟᱜ ᱠᱚᱨᱮ ᱫᱚ ᱢᱮᱱᱟᱜ ᱯᱮᱭᱟ ᱪᱮ ᱵᱟᱝ ᱜᱮ? ᱦᱳᱭ, ᱢᱮᱱᱟᱜ ᱞᱮ ᱜᱮᱭᱟ᱾ ᱟᱫᱚ ᱟᱹᱵᱤᱱ ᱫᱚ ᱚᱠᱟ ᱠᱷᱚᱱ ᱵᱤᱱ ᱦᱤᱡᱩᱜ ᱠᱟᱱᱟ? ᱟᱹᱞᱤᱧ ᱫᱚ ᱞᱩᱛᱩᱢ ᱠᱷᱚᱱ ᱞᱤᱧ ᱦᱤᱡᱩᱜ ᱠᱟᱱᱟ᱾ ᱤᱧ ᱟᱭᱳ ᱚᱲᱟᱜ ᱠᱷᱚᱱᱤᱧ ᱧᱤᱨ ᱟᱠᱟᱱᱟ᱾ ᱟᱫᱚ ᱟᱯᱮ ᱚᱲᱟᱜ ᱨᱮ ᱢᱮᱱᱟᱭᱟ ᱢᱮᱱᱛᱮ ᱠᱷᱚᱵᱚᱨ ᱞᱤᱧ ᱧᱟᱢ ᱟᱠᱟᱫᱼᱟ, ᱚᱱᱟ ᱪᱮᱠᱟ ᱞᱤᱧ ᱦᱮᱡ ᱮᱱᱟ᱾ ᱟᱫᱚ ᱤᱧ ᱟᱭᱳ ᱫᱚ ᱟᱯᱮ ᱚᱲᱟᱜ ᱨᱮ ᱢᱮᱱᱟᱭᱟ ᱪᱮ ᱵᱟᱝ ᱜᱮ? ᱦᱳᱭ, ᱱᱚᱰᱮ ᱜᱮ ᱢᱮᱱᱟᱭᱟ᱾ ᱟᱫᱚ ᱟᱢ ᱵᱟᱹᱦᱩ ᱪᱮᱞᱮᱱᱮ ᱞᱟᱜᱟ ᱚᱰᱚᱠ ᱟᱠᱟᱫᱮᱭᱟ? ᱟᱫᱚ ᱠᱚᱭ ᱠᱚᱭ ᱛᱮ ᱟᱞᱮ ᱚᱲᱟᱜ ᱮ ᱦᱮᱡ ᱥᱮᱴᱮᱨ ᱮᱱᱟ᱾ ᱮᱱᱠᱷᱟᱱ ᱟᱡᱟᱜ ᱫᱩᱠᱷᱟᱹᱫ ᱠᱟᱹᱦᱱᱤ ᱟᱸᱡᱚᱢ ᱠᱟᱛᱮ ᱞᱮ ᱫᱚᱦᱚ ᱨᱩᱣᱟᱹᱲ ᱠᱮᱫᱮᱭᱟ᱾ ᱮᱱᱠᱷᱟᱱᱤᱧ ᱢᱮᱛᱟᱭ ᱠᱟᱱᱟ, "ᱟᱭᱳ, ᱚᱠᱟᱛᱮᱢ ᱪᱟᱞᱟᱜᱼᱟ? ᱱᱚᱰᱮ ᱜᱮ ᱛᱟᱦᱮᱱ ᱢᱮ, ᱤᱧᱤᱡ ᱡᱟᱱᱟᱢ ᱟᱭᱳ ᱞᱮᱠᱟᱜᱤᱧ ᱫᱚᱦᱚ ᱢᱮᱭᱟ᱾" ᱟᱭᱳ, ᱟᱢ ᱱᱚᱰᱮ? ᱦᱳᱭ ᱵᱮᱴᱟ, ᱟᱢ ᱡᱟᱦᱟᱸ ᱛᱤᱥ ᱠᱷᱚᱱ ᱠᱟᱹᱢᱤ ᱫᱤᱥᱚᱢᱮᱢ ᱥᱮᱱ ᱟᱠᱟᱱᱟ, ᱵᱟᱹᱦᱩ ᱢᱟ ᱟᱹᱰᱤ ᱥᱚᱠᱛᱚᱭ ᱥᱟᱛᱟᱣᱤᱧ ᱠᱟᱱᱟᱭ᱾ ᱨᱩᱣᱟᱹᱜ ᱛᱩᱞᱩᱡ ᱦᱚᱸᱭ ᱠᱟᱹᱢᱤ ᱦᱚᱪᱚᱧᱟᱭ, ᱟᱨ ᱵᱟᱹᱧ ᱠᱟᱹᱢᱤ ᱠᱷᱟᱱ ᱫᱟᱠᱟ ᱦᱚᱸ ᱵᱟᱭ ᱤᱢᱟᱹᱧᱟᱭ, ᱟᱨ ᱚᱲᱟᱜ ᱠᱷᱚᱱ ᱦᱚᱸᱭ ᱞᱟᱜᱟ ᱚᱰᱚᱠ ᱟᱠᱟᱫᱤᱧᱟᱭ᱾ ᱥᱤᱧ ᱵᱮᱲᱟ ᱫᱚ ᱦᱟᱹᱱᱤ ᱫᱩᱣᱟᱹᱨ ᱱᱩᱭ ᱫᱩᱣᱟᱹᱨ ᱠᱚᱠᱚᱭᱤᱧ ᱛᱟᱦᱮᱸᱫ ᱵᱮᱴᱟ, ᱟᱨ ᱧᱤᱫᱟᱹ ᱞᱮᱱᱠᱷᱟᱱ ᱫᱚ ᱦᱚᱲᱟᱜ ᱠᱩᱰᱟᱹᱢ ᱥᱟᱛᱮ ᱠᱚᱨᱮᱧ ᱡᱟᱹᱯᱤᱫ ᱟᱸᱜᱟᱭᱟ᱾ ᱠᱚᱭ ᱠᱚᱭ ᱛᱮ ᱱᱩᱭ ᱠᱩᱱᱟᱹᱢᱤ ᱵᱤᱴᱤ ᱛᱟᱠᱚ ᱚᱲᱟᱜ ᱤᱧ ᱥᱮᱴᱮᱨ ᱮᱱᱟ᱾ ᱮᱱᱠᱷᱟᱱ ᱠᱩᱱᱟᱹᱢᱤ ᱵᱤᱴᱤ ᱢᱤᱛᱟᱹᱧ ᱠᱟᱱᱟ, "ᱟᱭᱳ, ᱱᱩᱱᱟᱹᱜ ᱥᱤᱛᱩᱝ ᱞᱚᱞᱚ ᱫᱚ ᱚᱠᱟᱛᱮᱢ ᱪᱟᱞᱟᱜᱼᱟ? ᱤᱧᱟᱹᱜ ᱚᱲᱟᱜ ᱨᱮᱜᱮ ᱛᱟᱦᱮᱱ ᱢᱮ, ᱤᱧᱤᱡ ᱡᱟᱱᱟᱢ ᱟᱭᱳ ᱞᱮᱠᱟᱜᱤᱧ ᱫᱮᱵᱟ ᱥᱮᱵᱟ ᱢᱮᱭᱟ᱾" ᱚᱱᱠᱟᱛᱮ ᱵᱮᱴᱟ ᱱᱚᱰᱮ ᱜᱤᱧ ᱛᱟᱦᱮᱸᱭᱮᱱᱟ᱾ ᱱᱩᱱᱟᱹᱜ ᱠᱚᱥᱴᱚ ᱨᱮ ᱢᱮᱱᱟᱢ ᱨᱮᱦᱚᱸ ᱯᱷᱳᱱ ᱦᱚᱸ ᱵᱟᱢ ᱯᱷᱳᱱ ᱞᱟᱜᱼᱟ ᱭᱳ ᱢᱤᱫ ᱫᱷᱟᱣ ᱜᱟᱱ᱾ ᱪᱮᱫᱟᱜ ᱭᱳ, ᱪᱮᱫᱟᱜ? ᱪᱤᱠᱟᱹᱧ ᱯᱷᱳᱱ ᱟᱢᱟ ᱵᱮᱴᱟ? ᱵᱟᱹᱦᱩ ᱢᱟ ᱯᱷᱳᱱᱤᱧ ᱢᱮᱛᱟᱭ ᱠᱷᱟᱱ ᱜᱷᱟᱱᱮ ᱢᱮᱱᱟ ᱵᱮᱴᱨᱤ ᱵᱟᱹᱱᱩᱜᱼᱟ, ᱜᱷᱟᱱᱮ ᱢᱮᱱᱟ ᱨᱤᱪᱟᱨᱡᱽ ᱵᱟᱹᱱᱩᱜᱼᱟ, ᱟᱨ ᱟᱢᱟᱜ ᱱᱚᱢᱵᱚᱨ ᱦᱚᱸ ᱛᱚ ᱵᱟᱹᱧ ᱵᱟᱲᱟᱭᱟ᱾ ᱪᱤᱠᱟᱹ ᱦᱚᱲᱟᱜ ᱛᱮ ᱨᱮᱦᱚᱸᱧ ᱯᱷᱳᱱ ᱟᱢᱟ ᱵᱮᱴᱟ? ᱟᱭᱳ ᱫᱮᱞᱟ, ᱛᱮᱦᱮᱧ ᱫᱚ ᱟᱵᱚ ᱚᱲᱟᱜ ᱛᱮᱜᱮᱧ ᱤᱫᱤ ᱢᱮᱭᱟ ᱭᱳ᱾ ᱦᱳᱭ ᱛᱚᱵᱮ ᱵᱮᱴᱟ, ᱦᱟᱯᱮ ᱜᱷᱮᱸᱴ ᱠᱚᱛᱮᱧ ᱚᱰᱚᱠ ᱞᱮᱜᱮ᱾ ᱵᱤᱴᱤ ᱠᱩᱱᱟᱹᱢᱤ, ᱩᱱᱟᱹᱜ ᱫᱤᱱᱤᱧ ᱛᱟᱦᱮᱸ ᱠᱟᱱᱟ ᱭᱳ, ᱱᱤᱛ ᱫᱚ ᱤᱧᱤᱡ ᱦᱚᱯᱚᱱᱮ ᱦᱮᱡ ᱟᱠᱟᱱᱟᱭ, ᱪᱟᱞᱟᱜ ᱠᱟᱹᱱᱟᱹᱧ᱾ ᱟᱭᱳᱢ ᱪᱟᱞᱟᱜ ᱠᱟᱱᱟ? ᱤᱱᱟᱹ ᱠᱷᱟᱱ ᱫᱚᱢᱮ ᱱᱟᱦᱟᱜ ᱞᱮ ᱩᱭᱦᱟᱹᱨ ᱢᱮᱭᱟ᱾ ᱦᱳᱭ ᱠᱩᱱᱟᱹᱢᱤ ᱵᱤᱴᱤ, ᱤᱧ ᱦᱚᱸ ᱱᱟᱦᱟᱜ ᱫᱚᱢᱮᱧ ᱩᱭᱦᱟᱹᱨ ᱢᱮᱭᱟ᱾ ᱪᱤᱠᱟᱹᱛᱮ ᱮᱴᱟᱜ ᱦᱚᱲ ᱠᱟᱱ ᱨᱮᱦᱚᱸᱧ ᱱᱤᱡᱮᱨ ᱡᱟᱱᱟᱢ ᱟᱭᱳ ᱞᱮᱠᱟ ᱜᱮᱢ ᱡᱚᱛᱚᱱ ᱫᱚᱦᱚ ᱞᱤᱫᱤᱧᱟ᱾ ᱪᱟᱞᱟᱜ ᱠᱟᱹᱱᱟᱹᱧ ᱵᱤᱴᱤ, ᱵᱤᱪ ᱵᱤᱪ ᱠᱚᱨᱮ ᱱᱟᱦᱟᱜ ᱦᱤᱨᱤ ᱵᱟᱲᱟᱧ ᱦᱤᱡᱩᱜᱼᱟ᱾ ᱟᱭᱳ, ᱟᱹᱰᱤ ᱢᱟᱨᱟᱝ ᱞᱤᱧ ᱵᱷᱩᱞ ᱠᱮᱜᱼᱟ᱾ ᱵᱟᱨ ᱛᱤ ᱛᱮᱞᱤᱧ ᱡᱚᱦᱟᱨ ᱟᱹᱵᱤᱱ ᱠᱟᱱᱟ ᱭᱳ, ᱤᱠᱟᱹ ᱠᱟᱹᱞᱤᱧ ᱵᱤᱱ᱾ ᱱᱚᱝᱠᱟ ᱵᱷᱩᱞ ᱫᱚ ᱡᱤᱣᱤ ᱡᱤᱵᱚᱱ ᱨᱮ ᱛᱤᱥ ᱦᱚᱸ ᱵᱟᱹᱞᱤᱧ ᱠᱟᱹᱢᱤᱭᱟ᱾ ᱦᱳᱭ ᱜᱚ ᱵᱟᱹᱦᱩ, ᱤᱠᱟᱹ ᱠᱟᱜ ᱵᱤᱱᱟᱞᱤᱧ᱾ ᱟᱨ ᱛᱮᱦᱮᱧ ᱠᱷᱚᱱ ᱦᱤᱸᱥᱟᱹ ᱵᱟᱹᱜᱤ ᱵᱤᱱ, ᱥᱟᱱᱟᱢ ᱦᱚᱲ ᱥᱟᱶ ᱫᱩᱯᱞᱟᱹᱲ ᱪᱮᱫᱚᱜ ᱵᱤᱱ, ᱛᱚᱵᱮ ᱮᱱᱟᱝ ᱱᱚᱣᱟ ᱥᱚᱝᱥᱟᱨ ᱨᱮ ᱥᱩᱞᱩᱠ ᱜᱷᱟᱨᱚᱸᱡᱽ ᱵᱤᱱ ᱵᱮᱱᱟᱣ ᱫᱟᱲᱮᱭᱟᱜᱼᱟ᱾